ᱱᱤᱭᱟᱹ ᱵᱤᱦᱟᱨ, ᱵᱮᱝᱜᱚᱞ, ᱟᱥᱟᱢ, ᱳᱰᱤᱥᱟ ᱥᱟᱱᱟᱢ ᱯᱚᱱᱚᱛ ᱠᱷᱚᱱ ᱜᱮ ᱱᱤᱭᱟᱹ ᱯᱤᱲᱦᱤ ᱨᱮᱱ ᱢᱟᱹᱭ ᱵᱟᱹᱵᱩ ᱛᱟᱠᱚ ᱨᱟᱹᱥᱠᱟᱹ ᱨᱮᱭᱟᱜ ᱰᱚᱜᱚᱨ ᱠᱚ ᱜᱮᱢᱮᱨ ᱟᱹᱜᱩᱭᱮᱫᱟ᱾ ᱦᱟᱞᱮ ᱜᱮ ᱟᱥᱟᱢ ᱯᱚᱱᱚᱛ ᱨᱮ ᱵᱳᱨᱰ ᱚᱯᱷ ᱥᱮᱠᱮᱱᱰᱟᱨᱤ ᱮᱰᱩᱠᱮᱥᱚᱱ ᱨᱮᱭᱟᱜ ᱚᱨᱡᱚ ᱩᱪᱷᱟᱹᱱ ᱟᱠᱟᱱᱟ᱾ ᱯᱚᱱᱚᱛ ᱨᱮᱭᱟᱜ ᱴᱷᱟᱠᱩᱨᱯᱩᱠᱩᱨ ᱟᱛᱳ ᱨᱮᱱ ᱢᱚᱥᱮ ᱢᱟᱨᱰᱤ ᱨᱮᱱ ᱦᱚᱯᱚᱱ ᱮᱨᱟ ᱚᱧᱡᱚᱞᱤ ᱢᱟᱨᱰᱤ ᱫᱚ ᱞᱚᱭᱚᱞᱟ ᱥᱠᱩᱞ ᱠᱟᱴᱷᱟᱞᱜᱩᱲᱤ ᱠᱷᱚᱱ 90 ᱠᱷᱚᱱᱟᱜ ᱰᱷᱮᱨ ᱯᱟᱨᱥᱮᱱᱴ ᱧᱟᱢ ᱠᱟᱛᱮ ᱥᱟᱱᱛᱟᱲ ᱥᱚᱢᱟᱡᱽ ᱨᱮᱭᱟᱜ ᱢᱮᱫᱦᱟᱭ ᱢᱟᱨᱥᱟᱞ ᱠᱮᱫᱟ᱾ ᱡᱷᱚᱛᱚ ᱥᱟᱛᱟᱢ ᱨᱮᱜᱮ ᱞᱮᱴᱟᱨ ᱢᱟᱨᱠᱥ ᱮ ᱧᱟᱢ ᱟᱠᱟᱫᱟ᱾ ᱚᱧᱡᱚᱞᱤ ᱢᱟᱨᱰᱤ ᱫᱚ ᱫᱟᱨᱟᱭ ᱠᱟᱱ ᱫᱤᱱ ᱨᱮ IAS ᱦᱩᱭᱩᱜ ᱨᱮᱭᱟᱜ ᱠᱩᱠᱢᱩᱭ ᱧᱮᱞᱮᱫ ᱠᱟᱱᱟ᱾ ᱪᱚᱞᱚ ᱮᱱᱠᱷᱟᱱ ᱚᱧᱡᱚᱞᱤ ᱢᱟᱹᱭᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ ᱟᱭᱟᱜ ᱢᱤᱫ ᱵᱟᱨ ᱠᱟᱛᱷᱟ᱾ ᱥᱤᱵᱤᱞ ᱥᱟᱨᱵᱷᱮᱱᱴ, ᱢᱤᱫᱴᱮᱡ IAS officer ᱦᱩᱭᱩᱜ ᱥᱟᱱᱟᱧ ᱛᱤᱧᱟ᱾ ᱤᱧ ᱫᱚ ᱞᱚᱭᱞᱟ ᱥᱠᱩᱞ ᱠᱟᱴᱷᱟᱞᱜᱩᱲᱤ᱾ ᱢᱟᱲᱟᱝ ᱨᱮᱢᱟ ᱤᱥᱚᱨ ᱵᱟᱵᱟᱧ ᱡᱚᱦᱟᱨᱟᱭᱟ, ᱟᱨ ᱥᱮᱠᱮᱱᱰᱞᱤ ᱯᱮᱨᱮᱱᱴᱥ, ᱩᱱᱠᱩ ᱵᱮᱜᱚᱨ ᱛᱮᱫᱚ ᱱᱤᱭᱟᱹ ᱨᱮᱡᱟᱞᱴ ᱫᱚ ᱥᱚᱢᱵᱷᱚᱵ ᱵᱟᱝ ᱦᱩᱭ ᱠᱚᱜᱼᱟ᱾ ᱟᱨ ᱟᱹᱰᱤ ᱨᱟᱹᱥᱠᱟᱹᱧ ᱵᱩᱡᱷᱟᱹᱣ ᱫᱟ, ᱤᱱᱟᱹᱜ ᱠᱚᱥᱴᱚ ᱠᱟᱛᱮ ᱛᱤᱦᱤᱧ ᱚᱱᱟ ᱨᱮᱭᱟᱜ ᱯᱷᱚᱞ ᱧᱟᱢ ᱮᱱᱟ ᱢᱮᱱᱛᱮ᱾ ᱥᱟᱞᱦᱟ ᱫᱚ ᱱᱤᱭᱟᱹ ᱞᱮᱠᱟᱱ ᱵᱮᱠᱣᱟᱨᱰ ᱡᱟᱭᱜᱟ ᱠᱷᱚᱱ ᱯᱨᱚᱵᱟᱵᱞᱤ ᱛᱤᱥ ᱦᱚᱸ ᱥᱴᱮᱱᱰ ᱥᱮ 90 ᱯᱞᱟᱥ ᱯᱟᱨᱥᱮᱱᱴᱮᱡᱽ ᱟᱹᱜᱩ ᱫᱚ ᱟᱹᱰᱤ, ᱢᱟᱱᱮ, ᱰᱤᱯᱷᱤᱠᱟᱞᱴ ᱛᱷᱤᱝ ᱛᱟᱦᱮᱸ ᱠᱟᱱᱟ᱾ ᱟᱫᱚ ᱢᱚᱱ ᱨᱮ ᱢᱤᱫᱴᱮᱡ ᱟᱥᱟ ᱛᱟᱦᱮᱸ ᱠᱟᱱᱟ ᱡᱮ ᱮᱴᱞᱤᱥᱴ ᱟᱵᱚ ᱴᱨᱟᱭᱤᱵᱽ ᱞᱟᱹᱜᱤᱫ, ᱥᱟᱱᱛᱟᱞᱥ ᱞᱟᱹᱜᱤᱫ ᱥᱮ ᱟᱹᱫᱤᱵᱟᱹᱥᱤ ᱞᱟᱹᱜᱤᱫ ᱢᱤᱫᱴᱮᱡ ᱡᱟᱦᱟᱱᱟᱜ ᱪᱤᱠᱟᱭ ᱥᱮ ᱯᱟᱲᱦᱟᱜ ᱥᱮᱫ ᱜᱮ ᱤᱧᱟᱹᱜ ᱤᱱᱴᱟᱨᱮᱥᱴ ᱰᱷᱮᱨ ᱢᱮᱱᱟᱜᱼᱟ, ᱥᱮ ᱡᱮᱢᱚᱱ ᱯᱟᱲᱦᱟᱜ ᱥᱮᱫ ᱞᱮᱠᱟ ᱛᱮᱜᱮ ᱟᱵᱚᱣᱟᱜ ᱴᱨᱟᱭᱤᱵᱽ ᱤᱧ ᱞᱟᱦᱟ ᱤᱫᱤ ᱫᱟᱲᱮᱭᱟᱜ᱾ ᱟᱹᱰᱤ ᱨᱟᱹᱥᱠᱟᱹ ᱜᱮ ᱵᱩᱡᱷᱟᱹᱣ ᱫᱟ᱾ ᱟᱨ ᱫᱚᱥᱟᱨ ᱫᱚ ᱟᱵᱚ ᱴᱨᱟᱭᱵᱟᱞᱥ ᱛᱮ ᱟᱹᱰᱤ ᱦᱟᱨᱚᱱ ᱛᱮ ᱯᱟᱲᱦᱟᱣ ᱥᱮ ᱡᱟᱦᱟᱱᱟᱜ ᱢᱤᱫᱴᱮᱡ ᱯᱚᱡᱤᱥᱚᱱ ᱟᱪᱤᱵᱷ ᱞᱟᱹᱜᱤᱫ ᱵᱚᱱ ᱤᱭᱟᱹᱭᱟ᱾ ᱟᱨ ᱫᱮᱥ ᱨᱮ ᱧᱮᱞᱚᱜ ᱠᱟᱱᱟ ᱡᱮ ᱟᱹᱫᱤᱵᱟᱹᱥᱤ ᱥᱮ ᱥᱟᱱᱛᱟᱞᱥ ᱠᱚᱣᱟᱜ ᱮᱰᱩᱠᱮᱥᱚᱱ ᱨᱮᱥᱤᱭᱳ ᱥᱮ ᱚᱠᱩᱯᱮᱥᱚᱱ ᱨᱮᱥᱤᱭᱳ ᱫᱚ ᱟᱹᱰᱤ ᱠᱚᱢ ᱜᱮᱭᱟ᱾ ᱚᱱᱟᱛᱮ ᱤᱧ ᱠᱩᱨᱩᱢᱩᱴᱩᱭᱟ ᱡᱮᱢᱚᱱ ᱤᱧ ᱢᱚᱡᱽ ᱤᱧ ᱯᱟᱲᱦᱟᱣ ᱫᱟᱲᱮ ᱟᱨ ᱤᱧᱟᱹᱜ ᱰᱨᱤᱢ ᱟᱪᱤᱵᱷ ᱠᱟᱛᱮ ᱡᱮᱢᱚᱱ ᱡᱚᱛᱚ ᱟᱵᱚ ᱟᱹᱫᱤᱵᱟᱹᱥᱤ ᱥᱮ ᱥᱟᱱᱛᱟᱞ ᱦᱚᱸ ᱡᱮᱢᱚᱱ ᱢᱤᱫ ᱥᱮᱠᱴᱚᱨ ᱨᱮᱧ ᱞᱟᱦᱟ ᱤᱫᱤ ᱫᱟᱲᱮᱭᱟᱵᱚᱱ᱾ ᱢᱮᱥᱮᱡᱽ ᱫᱚ ᱱᱤᱭᱟᱹ ᱜᱮ ᱡᱮ ᱱᱮᱛᱟᱨ ᱠᱚ ᱜᱤᱫᱽᱨᱟᱹ ᱟᱹᱰᱤ ᱠᱟᱡᱟᱠ ᱢᱳᱵᱟᱭᱤᱞ ᱥᱮ ᱮᱠᱥᱴᱟᱨᱱᱟᱞ ᱡᱤᱱᱤᱥ ᱨᱮ ᱰᱷᱮᱨ ᱠᱚ ᱮᱰᱤᱠᱴᱚᱜ ᱠᱟᱱᱟ᱾ ᱩᱱᱠᱩ ᱞᱟᱹᱜᱤᱫ ᱫᱚ ᱱᱤᱭᱟᱹ ᱜᱮ ᱢᱮᱥᱮᱡᱽ ᱡᱮ ᱢᱤᱫᱴᱮᱡ ᱠᱩᱠᱢᱩ ᱫᱚᱦᱚᱭ ᱯᱮ, ᱠᱩᱠᱢᱩ ᱵᱮᱜᱚᱨ ᱫᱚ ᱪᱮᱫ ᱦᱚᱸ ᱵᱟᱝ ᱦᱩᱭᱩᱜᱼᱟ᱾ ᱯᱞᱟᱥ ᱫᱤᱥᱟᱹᱭ ᱯᱮ ᱜᱚᱜᱚ ᱵᱟᱵᱟ ᱥᱟᱶᱛᱮ ᱟᱯᱮᱭᱟᱜ ᱴᱤᱪᱟᱨᱟᱜ ᱚᱠᱟᱴᱟᱜ ᱠᱚᱥᱴᱚ, ᱚᱱᱟ ᱠᱚᱥᱴᱚ ᱡᱮᱢᱚᱱ ᱢᱤᱫ ᱫᱤᱱ ᱯᱷᱚᱞᱮ ᱟᱹᱜᱩᱭ᱾ ᱤᱧᱟᱹᱜ ᱧᱩᱛᱩᱢ ᱫᱚ ᱚᱧᱡᱚᱞᱤ ᱢᱟᱨᱰᱤ, ᱵᱟᱵᱟᱣᱟᱜ ᱧᱩᱛᱩᱢ ᱫᱚ ᱢᱚᱥᱮ ᱢᱟᱨᱰᱤ ᱟᱨ ᱟᱹᱛᱩ ᱫᱚ ᱴᱷᱟᱠᱩᱨᱯᱩᱨ ᱰᱤᱝᱰᱤᱝᱟ᱾ ᱱᱚᱛᱮ ᱯᱚᱪᱷᱤᱢ ᱵᱟᱝᱞᱟ ᱯᱚᱱᱚᱛ ᱨᱮᱦᱚᱸ ᱢᱟᱫᱽᱫᱷᱚᱢᱤᱠ ᱵᱤᱱᱤᱰ ᱨᱮᱭᱟᱜ ᱚᱨᱡᱚ ᱩᱪᱷᱟᱹᱱ ᱟᱠᱟᱱᱟ᱾ ᱱᱮᱥ ᱥᱟᱱᱛᱟᱞᱤ ᱢᱤᱰᱤᱭᱟᱢ ᱨᱮᱭᱟᱜ ᱢᱟᱫᱽᱫᱷᱚᱢᱤᱠ ᱵᱤᱱᱤᱰ ᱨᱮ ᱯᱚᱪᱷᱤᱢ ᱵᱟᱝᱞᱟ ᱢᱩᱫᱽᱨᱮ ᱯᱳᱭᱞᱳ ᱴᱷᱟᱶ ᱮ ᱦᱟᱢᱮᱴ ᱟᱠᱟᱫᱟ ᱯᱚᱪᱷᱤᱢ ᱢᱮᱫᱤᱱᱤᱯᱩᱨ ᱡᱮᱞᱟ ᱥᱟᱞᱵᱚᱱᱤ ᱵᱞᱚᱠ ᱨᱮ ᱢᱮᱱᱟᱜ ᱥᱤᱛᱟᱱᱟᱛᱷᱯᱩᱨ ᱥᱩᱠᱟᱱᱛᱚ ᱥᱢᱨᱤᱛᱤ ᱵᱤᱨᱫᱟᱹᱜᱟᱲ ᱨᱮᱱ ᱯᱟᱹᱴᱷᱩᱣᱟᱹ ᱢᱟᱹᱭ ᱵᱟᱦᱟᱢᱚᱱᱤ ᱥᱚᱨᱮᱱ᱾ ᱦᱟᱯᱮᱱ ᱫᱤᱱ ᱨᱮ ᱩᱱᱤ ᱫᱚ ᱰᱟᱠᱛᱟᱨ ᱦᱩᱭᱩᱜᱼᱟᱭ ᱢᱮᱱᱛᱮ ᱞᱟᱹᱭ ᱥᱚᱫᱚᱨ ᱟᱠᱟᱫᱟ᱾ ᱪᱚᱞᱚ ᱮᱱᱠᱷᱟᱱ ᱟᱭᱟᱜ ᱢᱚᱪᱟ ᱠᱷᱚᱱ ᱜᱮᱵᱚᱱ ᱟᱸᱡᱚᱢ ᱞᱮᱜᱮ ᱢᱤᱫ ᱵᱟᱨ ᱠᱟᱛᱷᱟ᱾ ᱛᱤᱱᱟᱹᱜ ᱱᱟᱢᱵᱟᱨ ᱮ ᱧᱟᱢ ᱟᱠᱟᱫᱟ ᱢᱳᱴ? 496᱾ 496᱾ ᱟᱫᱚ ᱱᱚᱣᱟ ᱥᱟᱵᱡᱮᱠᱴ ᱠᱚ ᱵᱷᱤᱛᱤᱨ ᱨᱮ, ᱢᱟᱱᱮ ᱡᱟᱦᱟᱸ ᱛᱤᱱᱟᱹᱜ ᱥᱟᱵᱡᱮᱠᱴ ᱛᱟᱦᱮᱸ ᱠᱟᱱ ᱛᱟᱯᱮᱭᱟ, ᱚᱱᱟ ᱠᱚ ᱵᱷᱤᱛᱤᱨ ᱨᱮ ᱡᱟᱹᱥᱛᱤ ᱱᱟᱢᱵᱟᱨ ᱫᱚ ᱚᱠᱟᱴᱟᱜ ᱥᱟᱵᱡᱮᱠᱴ ᱨᱮᱢ ᱧᱟᱢ ᱟᱠᱟᱫᱟ? ᱡᱤᱭᱳᱜᱨᱟᱯᱷᱤ᱾ ᱡᱤᱭᱳᱜᱨᱟᱯᱷᱤ ᱨᱮ᱾ ᱟᱪᱪᱷᱟ, ᱱᱚᱜᱼᱚᱭ ᱡᱮ ᱟᱢᱮᱢ ᱞᱟᱹᱭ ᱠᱮᱫᱟ, ᱡᱤᱭᱳᱜᱨᱟᱯᱷᱤ ᱨᱮ ᱱᱟᱯᱟᱭ ᱱᱟᱢᱵᱟᱨᱮᱢ ᱧᱟᱢ ᱟᱠᱟᱫᱟ, ᱡᱟᱹᱥᱛᱤ ᱱᱟᱢᱵᱟᱨᱮᱢ ᱧᱟᱢ ᱟᱠᱟᱫᱟ, ᱚᱱᱟ ᱞᱮᱠᱟᱛᱮ ᱠᱤ ᱱᱚᱣᱟ ᱨᱮ ᱥᱯᱮᱥᱟᱞ ᱵᱷᱟᱵᱽ ᱛᱮ ᱠᱤ ᱡᱟᱦᱟᱸ ᱞᱮᱠᱟ ᱢᱟᱪᱮᱫ ᱠᱚᱴᱷᱮᱱ ᱜᱚᱲᱚᱢ ᱧᱟᱢ ᱞᱮᱫᱟ ᱟᱯᱮ ᱨᱮᱱ? ᱟᱹᱞᱤᱧ ᱜᱚᱢᱠᱮ ᱡᱟᱦᱟᱸᱭ ᱯᱤᱭᱩᱥ ᱦᱟᱸᱥᱫᱟ ᱛᱟᱭ ᱧᱩᱛᱩᱢ, ᱩᱱᱤ ᱱᱚᱣᱟ ᱵᱳᱭ ᱚᱞ ᱠᱟᱫᱟᱭ, ᱱᱚᱣᱟ ᱨᱮ ᱟᱹᱰᱤ ᱨᱚᱠᱚᱢ ᱜᱚᱲᱚ ᱧᱟᱢ ᱠᱟᱱᱟ᱾ ᱟᱨ ᱡᱩᱫᱤ ᱱᱚᱝᱠᱟ ᱢᱟᱱᱮ ᱟᱹᱰᱤ ᱦᱚᱲ ᱡᱩᱫᱤ ᱡᱷᱚᱛᱚ ᱜᱚᱢᱠᱮ ᱜᱮ ᱱᱚᱝᱠᱟᱱᱟᱜ ᱵᱳᱭ ᱠᱚᱠᱚ ᱚᱞᱟ, ᱛᱟᱦᱚᱞᱮ ᱡᱷᱚᱛᱚ ᱥᱟᱵᱡᱮᱠᱴ ᱨᱮᱜᱮ ᱠᱟᱹᱴᱤᱡ ᱵᱷᱟᱜᱮ ᱱᱟᱢᱵᱟᱨ ᱧᱟᱢ ᱜᱟᱱᱚᱜᱼᱟ᱾ ᱟᱪᱪᱷᱟ, ᱛᱟᱭᱱᱚᱢ ᱫᱟᱨᱟᱢ ᱱᱚᱜᱼᱚᱭ ᱡᱮ ᱱᱤᱛᱚᱜ ᱟᱢ ᱱᱤᱱᱟᱹᱜ ᱜᱟᱱ ᱱᱟᱢᱵᱟᱨᱮᱢ ᱧᱟᱢ ᱟᱠᱟᱫᱟ, ᱱᱚᱣᱟ ᱛᱮᱢᱟ ᱨᱟᱹᱥᱠᱟᱹ ᱵᱩᱡᱷᱟᱹᱜ ᱠᱟᱱ ᱜᱮ, ᱜᱚᱨᱚᱵᱽ ᱦᱚᱸ ᱵᱩᱡᱷᱟᱹᱜ ᱠᱟᱱ ᱜᱮᱭᱟ᱾ ᱚᱱᱟ ᱥᱟᱶ ᱥᱟᱶᱛᱮ ᱛᱮᱦᱮᱧ ᱛᱟᱭᱱᱚᱢ ᱫᱟᱨᱟᱢ ᱟᱨᱦᱚᱸ ᱦᱤᱡᱩᱜ ᱠᱟᱱ ᱥᱮᱨᱢᱟ ᱟᱢ ᱞᱮᱠᱟᱜᱮ ᱟᱨᱦᱚᱸ ᱯᱟᱹᱴᱷᱩᱣᱟᱹ ᱢᱟᱹᱭ ᱵᱟᱹᱵᱩ ᱛᱟᱠᱚᱱᱟᱜ ᱢᱟᱫᱽᱫᱷᱚᱢᱤᱠ ᱠᱚ ᱮᱢᱟ ᱥᱟᱱᱛᱟᱲᱤ ᱢᱤᱰᱤᱭᱟᱢ ᱛᱮ, ᱟᱫᱚ ᱱᱩᱠᱩ ᱠᱚ ᱤᱫᱤ ᱠᱟᱛᱮ ᱟᱢ ᱪᱮᱫ ᱞᱟᱹᱭ ᱥᱟᱱᱟᱭᱮᱫ ᱢᱮᱭᱟ? ᱤᱧ ᱞᱟᱹᱭ ᱥᱟᱱᱟᱧᱟ ᱡᱟᱛᱮ ᱱᱚᱣᱟ ᱥᱠᱩᱞ ᱨᱮᱜᱮ ᱟᱵᱟᱨ ᱯᱚᱨᱚᱵᱚᱨᱛᱤ ᱠᱟᱞ ᱨᱮ ᱱᱚᱝᱠᱟ ᱦᱟᱭᱮᱥᱴᱚᱜ ᱢᱟᱠᱚ, ᱱᱚᱣᱟ ᱥᱠᱩᱞ ᱨᱮᱱᱟᱜ ᱧᱩᱛᱩᱢ ᱠᱚ ᱫᱚᱦᱚᱭ ᱢᱟᱠᱚ, ᱢᱟᱱᱮ ᱵᱷᱟᱜᱮ ᱞᱮᱠᱟ ᱠᱚ ᱯᱟᱲᱦᱟᱜ ᱢᱟ᱾ ᱟᱪᱪᱷᱟ, ᱱᱚᱜᱼᱚᱭ ᱡᱮ ᱟᱸᱡᱚᱢᱮᱫ ᱠᱟᱹᱫᱟᱹᱧ ᱡᱮ ᱢᱤᱫ ᱜᱷᱟᱹᱲᱤ ᱞᱟᱦᱟ ᱜᱮᱠᱚ ᱞᱟᱹᱭᱮᱫ ᱛᱟᱦᱮᱸᱫ ᱡᱮ ᱟᱢᱟᱜ ᱵᱟᱝᱞᱟ ᱢᱤᱰᱤᱭᱟᱢ ᱛᱮᱢ ᱯᱟᱲᱦᱟᱜ ᱠᱟᱱ ᱛᱟᱦᱮᱸᱫ, ᱢᱮᱱᱠᱷᱟᱱ ᱵᱟᱝᱞᱟ ᱢᱤᱰᱤᱭᱟᱢ ᱛᱮ ᱯᱟᱲᱦᱟᱣ ᱯᱟᱲᱦᱟᱣ ᱛᱮ ᱱᱤᱛᱚᱜ ᱦᱚᱴᱟᱛ ᱪᱮᱫ ᱥᱟᱱᱛᱟᱲᱤ ᱢᱤᱰᱤᱭᱟᱢ ᱨᱮᱢ ᱦᱮᱡ ᱮᱱᱟ? ᱢᱤᱫ ᱫᱷᱟᱣ ᱠᱳᱪᱤᱝ ᱪᱟᱞᱟᱣ ᱦᱩᱭ ᱞᱮᱱᱟ ᱵᱷᱟᱝᱜᱟᱵᱟᱸᱫᱷ, ᱚᱸᱰᱮ ᱢᱚᱦᱮᱱᱫᱨᱚ ᱜᱚᱢᱠᱮ ᱚᱸᱰᱮ ᱠᱳᱪᱤᱝ ᱠᱷᱩᱞᱟᱹᱣ ᱞᱮᱫᱟᱭ᱾ ᱛᱚ ᱚᱸᱰᱮ ᱡᱷᱚᱛᱚ ᱦᱚᱲ ᱥᱟᱱᱛᱟᱲᱤ ᱛᱮᱠᱚ ᱯᱟᱲᱦᱟᱜ ᱠᱟᱱ ᱛᱟᱦᱮᱸᱫ᱾ ᱛᱚᱠᱷᱚᱱ ᱫᱚ ᱤᱧ ᱠᱞᱟᱥ 8 ᱨᱮᱧ ᱫᱩᱠᱟᱹᱱᱟ᱾ ᱡᱷᱚᱛᱚ ᱦᱚᱲ ᱛᱟᱨᱯᱚᱨ ᱞᱟᱹᱭ ᱫᱟᱠᱚ ᱡᱮ ᱪᱮᱫᱟᱜ ᱟᱢ ᱫᱚ ᱵᱟᱝᱞᱟ ᱢᱤᱰᱤᱭᱟᱢ ᱛᱮᱢ ᱯᱟᱲᱦᱟᱜᱼᱟ, ᱟᱢ ᱫᱚ ᱪᱮᱫ ᱦᱚᱸ ᱵᱟᱢ ᱵᱟᱲᱟᱭᱟ ᱟᱹᱨᱤᱪᱟᱹᱞᱤ ᱠᱚ ᱥᱟᱱᱛᱟᱲᱟᱜ᱾ ᱟᱫᱚ ᱛᱚᱠᱷᱚᱱ ᱠᱷᱚᱱ ᱜᱮ ᱟᱫᱚ ᱤᱧ ᱢᱚᱱᱮ ᱞᱤᱫᱟᱹᱧ ᱡᱮ ᱤᱧ ᱫᱚ ᱥᱟᱱᱛᱟᱲᱤ ᱛᱤᱧ ᱯᱟᱲᱦᱟᱜᱼᱟ᱾ ᱛᱟᱨᱯᱚᱨ ᱤᱱᱟᱹ ᱠᱷᱟᱹᱛᱤᱨ ᱜᱮ ᱱᱚᱸᱰᱮᱧ ᱦᱮᱡ ᱮᱱᱟᱹᱧ᱾ ᱦᱳᱭ, ᱚᱱᱟ ᱥᱟᱶᱛᱮ ᱱᱚᱜᱼᱚᱭ ᱡᱮ ᱛᱮᱦᱮᱧ ᱡᱟᱦᱟᱸ ᱞᱮᱠᱟ ᱥᱟᱱᱛᱟᱲᱤ ᱛᱮ ᱯᱟᱲᱦᱟᱣ ᱠᱟᱛᱮ ᱳᱭᱮᱥᱴ ᱵᱮᱝᱜᱚᱞ ᱨᱮᱢ ᱯᱟᱹᱭᱞᱟᱹ ᱟᱠᱟᱱᱟ, ᱵᱟᱝᱞᱟ ᱛᱮᱢ ᱯᱟᱲᱦᱟᱣ ᱞᱮᱱᱠᱷᱟᱱ ᱠᱤ ᱱᱤᱭᱟᱹ ᱴᱷᱟᱶ ᱨᱮᱢ ᱥᱮᱴᱮᱨ ᱫᱟᱲᱮ ᱠᱮᱭᱟ? ᱩᱱᱟᱹᱜ ᱱᱟᱢᱵᱟᱨ ᱵᱟᱝ ᱧᱟᱢ ᱠᱚᱜᱼᱟ᱾ ᱟᱨ ᱱᱚᱜᱼᱚᱭ ᱡᱮ ᱥᱟᱱᱛᱟᱲᱤ ᱢᱤᱰᱤᱭᱟᱢ ᱠᱷᱟᱹᱛᱤᱨ ᱱᱩᱱᱟᱹᱜ ᱱᱟᱢᱵᱟᱨᱤᱧ ᱧᱟᱢ ᱠᱟᱫᱟᱹᱧ, ᱵᱟᱝᱞᱟ ᱢᱤᱰᱤᱭᱟᱢ ᱛᱮᱫᱚ ᱵᱟᱝ ᱫᱟᱲᱮ ᱠᱚᱜᱼᱟᱹᱧ᱾ ᱟᱪᱪᱷᱟ, ᱱᱚᱜᱼᱚᱭ ᱡᱮ ᱱᱚᱰᱮ ᱡᱟᱦᱟᱸ ᱟᱢ ᱯᱟᱹᱭᱞᱟᱹ ᱴᱷᱟᱶ ᱮᱢ ᱦᱟᱢᱮᱴ ᱟᱠᱟᱫᱟ ᱥᱟᱱᱛᱟᱲᱤ ᱢᱤᱰᱤᱭᱟᱢ ᱛᱮ ᱯᱟᱲᱦᱟᱣ ᱠᱟᱛᱮ, ᱱᱚᱰᱮᱱ ᱠᱚ ᱡᱟᱦᱟᱸ ᱢᱟᱪᱮᱫ ᱠᱚ ᱜᱚᱲᱚ ᱠᱟᱜ ᱢᱮᱭᱟ, ᱚᱱᱟ ᱥᱟᱶᱛᱮ ᱚᱲᱟᱜ ᱨᱮᱱ ᱜᱟᱨᱡᱮᱱ ᱡᱟᱦᱟᱸ ᱟᱢ ᱨᱮᱱ ᱟᱭᱳ ᱵᱟᱵᱟ ᱢᱮᱱᱟᱜ ᱠᱚᱣᱟ, ᱟᱨ ᱱᱤᱛᱚᱜ ᱱᱚᱣᱟ ᱥᱟᱱᱛᱟᱲᱤ ᱢᱤᱰᱤᱭᱟᱢ ᱱᱚᱣᱟ ᱥᱠᱩᱞ ᱪᱟᱹᱞᱩ ᱨᱮ ᱟᱹᱰᱤ ᱟᱭᱢᱟ ᱦᱚᱲᱟᱜ ᱜᱮ ᱜᱚᱲᱚ ᱜᱚᱯᱚᱲᱚ ᱦᱮᱱᱟᱜᱼᱟ, ᱱᱩᱠᱩ ᱠᱚ ᱤᱫᱤ ᱠᱟᱛᱮ ᱪᱮᱫ ᱮᱢ ᱞᱟᱹᱭᱟ ᱟᱢ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱤᱧ ᱟᱹᱰᱤ ᱥᱟᱨᱦᱟᱣ ᱤᱧ ᱮᱢᱟᱭᱟ, ᱟᱨ ᱵᱟᱵᱟ ᱢᱟ ᱛᱟᱠᱚ, ᱢᱟᱱᱮ ᱡᱷᱚᱛᱚ ᱦᱚᱲ ᱜᱮ ᱱᱚᱣᱟ ᱯᱟᱲᱦᱟᱣ ᱨᱮ ᱟᱹᱰᱤ ᱜᱚᱲᱚ ᱠᱚ ᱮᱢ ᱠᱟᱫᱟ ᱠᱚ᱾ 2017 ᱨᱮ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱮ ᱥᱤᱧ ᱯᱮ ᱧᱤᱫᱟᱹ ᱵᱟᱝ ᱧᱩ ᱡᱚᱢ ᱠᱟᱛᱮ ᱱᱚᱣᱟ ᱜᱷᱮᱨᱟᱣ ᱞᱮᱫ ᱛᱮᱠᱚ, ᱤᱱᱟᱹ ᱠᱷᱟᱹᱛᱤᱨ ᱱᱚᱣᱟ ᱥᱠᱩᱞ ᱛᱚᱨᱟᱣ ᱨᱟᱠᱟᱵ ᱟᱠᱟᱱᱟ᱾ ᱤᱱᱟᱹ ᱠᱷᱟᱹᱛᱤᱨ ᱜᱮ ᱱᱚᱰᱮ ᱜᱟᱨᱞᱥ ᱦᱳᱥᱴᱮᱞ ᱞᱮ ᱧᱟᱢ ᱠᱟᱫᱟ᱾ ᱚᱱᱱᱟᱱᱱᱚ ᱥᱠᱩᱞ ᱠᱷᱚᱱ ᱴᱤᱪᱟᱨ ᱦᱮᱡ ᱠᱟᱛᱮ ᱱᱚᱰᱮ ᱟᱞᱮ ᱠᱚ ᱜᱚᱲᱚ ᱠᱟᱜ ᱞᱮᱭᱟ ᱠᱚ᱾ ᱤᱱᱟᱹ ᱠᱷᱟᱹᱛᱤᱨ ᱤᱧ ᱱᱤᱛᱚᱜ ᱚᱱᱟ ᱡᱟᱭᱜᱟ ᱨᱤᱧ ᱪᱟᱞᱟᱣ ᱫᱟᱲᱮ ᱠᱟᱣᱫᱟ᱾ ᱤᱱᱟᱹ ᱠᱷᱟᱹᱛᱤᱨ ᱟᱹᱰᱤ ᱥᱟᱨᱦᱟᱣ ᱤᱧ ᱪᱟᱞ ᱟᱠᱚ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱡᱷᱚᱛᱚ ᱠᱟᱹᱢᱤᱭᱟᱹ ᱠᱚ ᱟᱨ ᱯᱟᱨᱜᱟᱱᱟ ᱠᱚ᱾ ᱱᱤᱛᱚᱜ ᱫᱚ ᱱᱚᱰᱮ ᱵᱚᱱ ᱧᱟᱢ ᱟᱠᱟᱫᱮᱭᱟ, ᱡᱟᱦᱟᱸ ᱛᱮᱦᱮᱧ ᱥᱟᱱᱛᱟᱞᱤ ᱢᱤᱰᱤᱭᱟᱢ ᱛᱮ ᱢᱟᱫᱽᱫᱷᱚᱢᱤᱠ ᱯᱚᱨᱤᱠᱠᱷᱟ ᱠᱚ ᱮᱢ ᱠᱮᱫᱟ ᱟᱨ ᱱᱚᱣᱟ ᱨᱮ ᱡᱟᱦᱟᱸ ᱦᱟᱭᱮᱥᱴ ᱠᱟᱱᱟᱭ, ᱢᱟᱱᱮ ᱯᱷᱟᱥᱴ ᱠᱟᱱᱟᱭ, ᱩᱱᱤ ᱯᱟᱹᱴᱷᱩᱣᱟᱹᱭ ᱟᱡ ᱵᱟᱵᱟ᱾ ᱟᱪᱪᱷᱟ ᱜᱚᱢᱠᱮ, ᱟᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱤᱯᱞᱚᱵ ᱥᱚᱨᱮᱱ᱾ ᱟᱪᱪᱷᱟ, ᱱᱚᱜᱼᱚᱭ ᱡᱮ ᱛᱮᱦᱮᱧ ᱟᱵᱤᱱᱤᱡ ᱠᱩᱲᱤ ᱜᱤᱫᱽᱨᱟᱹ ᱳᱭᱮᱥᱴ ᱵᱮᱝᱜᱚᱞ ᱵᱷᱤᱛᱤᱨ ᱨᱮ ᱥᱟᱱᱛᱟᱞᱤ ᱢᱤᱰᱤᱭᱟᱢ ᱛᱮ ᱯᱳᱭᱞᱳ ᱴᱷᱟᱶ ᱮ ᱦᱟᱢᱮᱴ ᱟᱠᱟᱫᱟ, ᱱᱚᱣᱟ ᱞᱟᱜᱟᱛ ᱪᱮᱫ ᱞᱮᱠᱟ ᱵᱤᱱ ᱵᱩᱡᱷᱟᱹᱣ ᱮᱫᱟ ᱟᱹᱵᱤᱱ? ᱜᱚᱨᱚᱵᱽ ᱫᱚ ᱟᱹᱰᱤ ᱜᱮᱞᱤᱧ ᱵᱩᱡᱷᱟᱹᱣ ᱮᱫᱟ᱾ ᱛᱚᱵᱮ ᱱᱚᱣᱟ ᱵᱷᱤᱛᱟᱹᱨ ᱨᱮ ᱟᱹᱰᱤ ᱢᱟᱨᱟᱝ ᱯᱟᱨᱜᱟᱱᱟ ᱢᱚᱦᱚᱞ ᱜᱚᱲᱚ ᱢᱮᱱᱟᱭᱟ᱾ ᱪᱮᱫᱟᱜ ᱥᱮ ᱟᱹᱞᱤᱧ ᱠᱩᱲᱤ ᱜᱤᱫᱽᱨᱟᱹ ᱵᱟᱝᱞᱟ ᱢᱤᱰᱤᱭᱟᱢ ᱛᱮᱞᱤᱧ ᱜᱳᱣᱟᱞᱛᱳᱲ ᱞᱤᱧ ᱵᱷᱚᱨᱛᱤ ᱞᱮᱫᱮᱭᱟ᱾ ᱢᱮᱱᱠᱷᱟᱱ ᱚᱸᱰᱮ ᱡᱟᱦᱟᱸ ᱟᱭᱟᱜ ᱵᱤᱱᱤᱰ ᱞᱤᱧ ᱧᱮᱞᱮᱫ ᱛᱟᱦᱮᱸᱫ, ᱠᱷᱩᱵ ᱜᱮ ᱠᱚᱢ ᱛᱟᱭᱟ᱾ ᱟᱫᱚ ᱚᱱᱟ ᱞᱮᱠᱟᱛᱮ ᱟᱭᱟᱜ ᱦᱚᱸ ᱡᱮᱫ ᱛᱟᱦᱮᱸ ᱠᱟᱱᱟ ᱡᱮ ᱚᱞᱪᱤᱠᱤ ᱛᱤᱧ ᱯᱟᱲᱦᱟᱜᱼᱟ᱾ ᱚᱱᱟ ᱞᱮᱠᱟᱛᱮ ᱟᱹᱞᱤᱧ ᱵᱷᱚᱨᱥᱟ ᱠᱟᱛᱮ ᱱᱚᱰᱮ ᱚᱞᱪᱤᱠᱤ ᱨᱮᱞᱤᱧ ᱢᱟᱪᱮᱫ ᱠᱚ ᱠᱩᱞᱤ ᱠᱟᱛᱮ ᱱᱚᱰᱮ ᱞᱤᱧ ᱵᱷᱚᱨᱛᱤ ᱠᱮᱫᱮᱭᱟ᱾ ᱨᱮᱡᱟᱞᱴ ᱠᱚᱦᱚᱸ ᱱᱟᱯᱟᱭ ᱜᱮ ᱵᱮᱱᱟᱣ ᱠᱮᱜᱼᱟᱭ᱾ ᱟᱫᱚ ᱯᱟᱨᱜᱟᱱᱟ ᱢᱚᱦᱚᱞ ᱱᱚᱜᱼᱚᱭ ᱡᱮ ᱟᱹᱞᱤᱧᱟᱜ ᱜᱚᱨᱚᱵᱽ, ᱨᱟᱹᱥᱠᱟᱹ ᱵᱩᱡᱷᱟᱹᱜ ᱠᱟᱱᱟ᱾ ᱱᱚᱜᱼᱚᱭ ᱡᱮ ᱛᱮᱦᱮᱧ ᱢᱟᱹᱡᱷᱤ ᱦᱚᱯᱚᱱ ᱠᱚ ᱟᱛᱮ, ᱢᱟᱹᱡᱷᱤ ᱵᱟᱵᱟ ᱠᱚ ᱟᱛᱮ ᱯᱟᱨᱜᱟᱱᱟ ᱢᱚᱦᱚᱞ ᱡᱟᱦᱟᱸ ᱯᱮ ᱥᱤᱧ ᱯᱮ ᱧᱤᱫᱟᱹ 2017 ᱥᱟᱞ ᱨᱮ ᱜᱷᱮᱨᱟᱣ ᱞᱮᱫᱼᱟ, ᱱᱚᱣᱟ ᱛᱮᱦᱮᱧ ᱚᱱᱟ ᱮᱱᱮᱢ ᱧᱟᱢᱚᱜ ᱠᱟᱱᱟ᱾ ᱚᱱᱟᱛᱮ ᱟᱹᱰᱤ ᱨᱟᱹᱥᱠᱟᱹ ᱞᱤᱧ ᱵᱩᱡᱷᱟᱹᱣ ᱮᱫᱟ᱾ ᱪᱮᱫᱟᱜ ᱥᱮ ᱱᱚᱣᱟ ᱚᱞᱪᱤᱠᱤ ᱥᱠᱩᱞ ᱞᱟᱹᱜᱤᱫ ᱟᱹᱰᱤ ᱯᱟᱨᱜᱟᱱᱟ ᱢᱚᱦᱚᱞ ᱜᱚᱲᱚᱭ ᱮᱢ ᱠᱟᱫᱟ᱾ ᱫᱟᱜ ᱛᱮᱛᱟᱝ ᱨᱮᱸᱜᱮᱡ ᱡᱟᱞᱟ ᱯᱮ ᱥᱤᱧ ᱯᱮ ᱧᱤᱫᱟᱹ ᱠᱚ ᱛᱟᱦᱮᱸ ᱠᱟᱱᱟ᱾ ᱚᱱᱟ ᱞᱮᱠᱟᱛᱮ ᱡᱟᱛᱮ ᱱᱚᱣᱟ ᱚᱞᱪᱤᱠᱤ ᱥᱠᱩᱞ ᱛᱚᱲᱟᱣ ᱨᱟᱠᱟᱵ ᱞᱟᱹᱜᱤᱫ, ᱡᱟᱛᱮ ᱢᱟᱪᱮᱫ ᱠᱷᱚᱱ ᱵᱟᱭᱨᱮ ᱟᱹᱜᱩ ᱠᱟᱛᱮ ᱱᱚᱰᱮ ᱜᱤᱫᱽᱨᱟᱹ ᱠᱚ ᱱᱟᱯᱟᱭ ᱵᱷᱟᱵᱽᱛᱮ ᱚᱞᱪᱤᱠᱤ ᱵᱷᱟᱥᱟ ᱛᱮᱠᱚ ᱯᱟᱲᱦᱟᱣ ᱫᱟᱲᱮᱭᱟᱜ ᱢᱟ, ᱱᱚᱣᱟ ᱜᱚᱲᱚᱭ ᱮᱢ ᱞᱟᱜᱼᱟ᱾ ᱟᱨ ᱚᱱᱟ ᱞᱮᱠᱟᱛᱮ ᱛᱮᱦᱮᱧ ᱩᱭᱦᱟᱹᱨ ᱦᱤᱡᱩᱜ ᱛᱟᱹᱞᱤᱧᱟ, ᱛᱮᱦᱮᱧ ᱞᱟᱹᱭᱛᱮ ᱵᱟᱫᱽᱫᱷᱚᱜ ᱠᱟᱱᱟᱞᱤᱧ, ᱟᱹᱞᱤᱧ ᱱᱚᱣᱟ ᱥᱟᱞᱵᱚᱱᱤ 3 ᱱᱚᱢᱵᱚᱨ ᱚᱧᱪᱚᱞ ᱯᱤᱲ ᱜᱚᱰᱮᱛ ᱠᱟᱱᱟᱞᱤᱧ᱾ ᱛᱮᱦᱮᱧ ᱡᱟᱦᱟᱸ ᱛᱤᱱᱟᱹᱜ ᱠᱟᱹᱢᱤᱭᱟᱹ ᱠᱚᱠᱚ ᱛᱟᱦᱮᱸ ᱠᱟᱱᱟ, ᱚᱱᱟ ᱞᱟᱦᱟᱨᱮ ᱢᱤᱫ ᱦᱚᱲᱟᱜ ᱧᱩᱛᱩᱢ ᱮᱱᱮᱢ ᱦᱤᱡᱩᱜ ᱠᱟᱱᱟ᱾ ᱟᱵᱚᱭᱤᱡ ᱛᱚᱞᱞᱟᱴ ᱱᱤᱛᱚᱜ ᱫᱚ ᱯᱟᱨᱜᱟᱱᱟ ᱢᱮᱱᱟᱭ ᱛᱟᱵᱚᱱᱟ, ᱥᱚᱯᱚᱱ ᱢᱟᱱᱰᱤᱭᱟᱜ ᱠᱟᱛᱷᱟ᱾ ᱩᱱᱤ ᱡᱤᱣᱤ ᱦᱚᱸ ᱡᱤᱣᱤ ᱟᱞᱟᱭ ᱞᱟᱭ ᱱᱚᱣᱟ ᱥᱠᱩᱞ ᱨᱮ ᱡᱟᱛᱮ ᱚᱞᱪᱤᱠᱤ ᱪᱟᱹᱞᱩᱜ ᱢᱟ, ᱟᱨ ᱡᱟᱛᱮ ᱱᱚᱰᱮ ᱵᱟᱹᱵᱩ ᱛᱟᱠᱚ ᱢᱟᱹᱭ ᱛᱟᱠᱚ ᱠᱚ ᱵᱷᱚᱨᱛᱤ ᱫᱟᱲᱮᱭᱟᱜ ᱢᱟ, ᱚᱱᱟ ᱦᱚᱛᱮᱡ ᱛᱮ ᱜᱟᱨᱞ ᱦᱳᱥᱴᱮᱞ ᱥᱟᱶᱛᱮ ᱱᱚᱣᱟ ᱯᱟᱹᱴᱷᱩᱣᱟᱹ ᱠᱚ ᱦᱳᱥᱴᱮᱞ ᱠᱚ ᱥᱤᱴ ᱠᱚ ᱵᱟᱲᱦᱟᱣ ᱨᱮᱱᱟᱜ ᱠᱩᱨᱩᱢᱩᱴᱩ ᱠᱟᱱᱟ᱾ ᱱᱤᱛᱚᱜ ᱦᱚᱸ ᱚᱱᱟ ᱯᱟᱱᱛᱷᱟ ᱫᱚ ᱪᱟᱞᱟᱜ ᱠᱟᱱ ᱜᱮᱭᱟ᱾ ᱟᱪᱪᱷᱟ, ᱱᱚᱜᱼᱚᱭ ᱡᱮ ᱚᱱᱟ ᱡᱟᱦᱟᱸ ᱱᱚᱣᱟ ᱱᱚᱰᱮᱱᱟᱜ ᱥᱟᱱᱛᱟᱲᱤ ᱢᱤᱰᱤᱭᱟᱢ ᱥᱠᱩᱞ ᱪᱟᱹᱞᱩ ᱞᱟᱹᱜᱤᱫ ᱛᱮ ᱡᱟᱦᱟᱸ ᱛᱤᱱᱟᱹᱜ ᱜᱟᱱ ᱠᱩᱨᱩᱢᱩᱴᱩ ᱟᱯᱮ ᱥᱟᱱᱟᱢ ᱠᱚᱣᱟᱜ ᱛᱟᱦᱮᱸ ᱠᱟᱱᱟ, ᱚᱱᱟ ᱥᱟᱶᱛᱮ ᱡᱟᱦᱟᱸ ᱞᱮᱠᱟᱢ ᱞᱟᱹᱭ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱦᱚᱸ ᱛᱟᱦᱮᱸ ᱠᱟᱱᱟ᱾ ᱟᱫᱚ ᱚᱱᱟ ᱞᱮᱠᱟᱛᱮ ᱱᱚᱣᱟ ᱟᱥᱟ ᱠᱤ ᱛᱟᱦᱮᱸ ᱠᱟᱱ ᱛᱟᱯᱮᱭᱟ ᱱᱚᱜᱼᱚᱭ ᱡᱮ ᱛᱮᱦᱮᱧ ᱱᱤᱱᱟᱹᱜ ᱢᱟᱨᱟᱝ ᱚᱨᱡᱚ ᱯᱮ ᱧᱟᱢ ᱟᱠᱟᱫᱟ, ᱱᱤᱱᱟᱹᱜ ᱞᱚᱜᱚᱱ ᱯᱮ ᱧᱟᱢᱟ ᱢᱮᱱᱛᱮ ᱱᱚᱣᱟ ᱟᱥᱟ ᱛᱟᱦᱮᱸ ᱠᱟᱱ ᱛᱟᱯᱮᱭᱟ? ᱟᱫᱚ ᱱᱚᱣᱟ ᱟᱥᱟ ᱫᱚ ᱵᱟᱝ ᱛᱟᱦᱮᱸ ᱠᱟᱱᱟ᱾ ᱢᱟᱪᱮᱫ ᱠᱚ ᱠᱚᱢ ᱜᱮᱭᱟ, ᱯᱟᱲᱦᱟᱣ ᱴᱷᱤᱠ ᱴᱷᱟᱠ ᱵᱟᱝ ᱪᱟᱜ ᱠᱟᱱ ᱛᱟᱦᱮᱸᱫ᱾ ᱟᱫᱚ ᱡᱟᱠ, ᱯᱟᱨᱜᱟᱱᱟ ᱢᱚᱦᱚᱞᱟᱜ ᱜᱚᱲᱚ ᱛᱮ ᱵᱟᱭᱨᱮ ᱠᱷᱚᱱ ᱢᱟᱪᱮᱫ ᱠᱚ ᱟᱹᱜᱩ ᱠᱟᱛᱮ, ᱱᱩᱠᱩ ᱯᱤᱡᱩᱥ ᱜᱚᱢᱠᱮ ᱢᱮᱱᱟᱭᱟ, ᱟᱹᱞᱤᱧᱤᱡ ᱢᱟᱱᱤᱠ ᱪᱟᱸᱫᱽ ᱥᱚᱨᱮᱱ᱾ ᱟᱫᱚ ᱚᱱᱟ ᱞᱮᱠᱟᱛᱮ ᱱᱚᱣᱟ ᱟᱥᱟ ᱠᱤ ᱛᱟᱦᱮᱸ ᱠᱟᱱ ᱛᱟᱯᱮᱭᱟ ᱱᱚᱜᱼᱚᱭ ᱡᱮ ᱛᱮᱦᱮᱧ ᱱᱤᱱᱟᱹᱜ ᱢᱟᱨᱟᱝ ᱚᱨᱡᱚ ᱯᱮ ᱧᱟᱢ ᱟᱠᱟᱫᱟ, ᱱᱤᱱᱟᱹᱜ ᱞᱚᱜᱚᱱ ᱯᱮ ᱧᱟᱢᱟ ᱢᱮᱱᱛᱮ ᱱᱚᱣᱟ ᱟᱥᱟ ᱛᱟᱦᱮᱸ ᱠᱟᱱ ᱛᱟᱯᱮᱭᱟ? ᱟᱫᱚ ᱱᱚᱣᱟ ᱟᱥᱟ ᱫᱚ ᱵᱟᱝ ᱛᱟᱦᱮᱸ ᱠᱟᱱᱟ᱾ ᱢᱟᱪᱮᱫ ᱠᱚ ᱠᱚᱢ ᱜᱮᱭᱟ, ᱯᱟᱲᱦᱟᱣ ᱴᱷᱤᱠ ᱴᱷᱟᱠ ᱵᱟᱝ ᱪᱟᱜ ᱠᱟᱱ ᱛᱟᱦᱮᱸᱫ᱾ ᱟᱫᱚ ᱡᱟᱠ, ᱯᱟᱨᱜᱟᱱᱟ ᱢᱚᱦᱚᱞᱟᱜ ᱜᱚᱲᱚ ᱛᱮ ᱵᱟᱭᱨᱮ ᱠᱷᱚᱱ ᱢᱟᱪᱮᱫ ᱠᱚ ᱟᱹᱜᱩ ᱠᱟᱛᱮ, ᱱᱩᱠᱩ ᱯᱤᱡᱩᱥ ᱜᱚᱢᱠᱮ ᱢᱮᱱᱟᱭᱟ, ᱟᱹᱞᱤᱧᱤᱡ ᱢᱟᱱᱤᱠ ᱪᱟᱸᱫᱽ ᱥᱚᱨᱮᱱ, ᱤᱧ ᱫᱟᱫᱟ ᱦᱚᱲ, ᱩᱱᱤ ᱢᱟᱪᱮᱫ ᱜᱚᱢᱠᱮ ᱠᱚ, ᱱᱩᱠᱩ ᱠᱚᱣᱟᱜ ᱜᱚᱲᱚ ᱜᱚᱯᱚᱲᱚ ᱛᱮ ᱛᱮᱦᱮᱧ ᱱᱩᱱᱟᱹᱜ ᱢᱟᱨᱟᱝ ᱡᱮ ᱱᱚᱜᱼᱚᱭ ᱜᱤᱫᱽᱨᱟᱹ ᱠᱚ ᱥᱮᱪᱮᱫ ᱟᱨ ᱟᱹᱞᱤᱧ ᱡᱮ ᱱᱩᱱ ᱢᱟᱨᱟᱝ ᱟᱪᱠᱟ ᱜᱮ ᱱᱚᱝᱠᱟᱱᱟᱜ ᱢᱤᱫᱴᱟᱝ ᱨᱟᱹᱥᱠᱟᱹ ᱠᱷᱚᱵᱚᱨ ᱞᱤᱧ ᱧᱟᱢᱟ, ᱱᱚᱣᱟ ᱫᱚ ᱪᱤᱱᱛᱟᱹ ᱵᱷᱟᱵᱽᱱᱟ ᱨᱮᱱᱟᱜ ᱵᱟᱝ ᱛᱟᱦᱮᱸ ᱠᱟᱱᱟ ᱡᱮ ᱟᱹᱞᱤᱧᱤᱡ ᱠᱩᱲᱤ ᱜᱤᱫᱽᱨᱟᱹ ᱜᱮ ᱱᱚᱰᱮ ᱛᱮᱦᱮᱧ ᱯᱚᱥᱪᱤᱢ ᱵᱟᱝᱞᱟ ᱢᱚᱫᱽᱫᱷᱮ ᱨᱮ ᱥᱨᱮᱥᱴᱷᱚ ᱚᱞᱪᱤᱠᱤ ᱨᱤᱱᱤᱡ ᱢᱟᱨᱟᱝ ᱢᱤᱫᱴᱟᱝ ᱨᱮᱡᱟᱞᱴ ᱮ ᱧᱟᱢ ᱫᱟᱲᱮᱭᱟᱜᱼᱟ᱾ ᱦᱳᱭ᱾ ᱱᱚᱣᱟ ᱫᱚ ᱵᱟᱹᱞᱤᱧ ᱪᱟᱦᱟᱣ ᱮᱫᱟ, ᱱᱚᱣᱟ ᱫᱚ ᱟᱥᱟᱭᱟᱞᱤᱧ ᱯᱟᱨᱜᱟᱱᱟ ᱢᱚᱦᱚᱞᱟᱜ ᱫᱟᱲᱮ ᱛᱮ᱾ ᱟᱪᱪᱷᱟ, ᱦᱟᱯᱮᱱ ᱫᱤᱱ ᱨᱮ ᱟᱹᱵᱤᱱᱤᱡ ᱠᱩᱲᱤ ᱜᱤᱫᱽᱨᱟᱹ ᱡᱟᱦᱟᱸ ᱞᱮᱠᱟᱭ ᱞᱟᱹᱭ ᱠᱮᱫᱟ ᱡᱮ ᱵᱟᱭᱳ ᱥᱟᱭᱮᱱᱥ ᱛᱮ ᱯᱟᱲᱦᱟᱜᱼᱟᱭ, ᱱᱚᱣᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱟ? ᱟᱫᱚ ᱫᱟᱫᱟ ᱛᱟᱠᱚ ᱢᱮᱱᱟᱜ ᱠᱚᱣᱟ, ᱩᱱᱠᱩ ᱥᱟᱶ ᱜᱟᱞᱢᱟᱨᱟᱣ ᱠᱟᱛᱮ ᱚᱠᱟᱴᱟᱜ ᱛᱮ ᱯᱟᱲᱦᱟᱣ ᱜᱟᱱᱚᱜᱼᱟ᱾ ᱟᱭᱟᱜ ᱤᱪᱪᱷᱟᱹ ᱡᱩᱫᱤ ᱥᱟᱹᱨᱤᱜᱮ ᱵᱟᱭᱳ ᱥᱟᱭᱮᱱᱥ ᱥᱮ ᱱᱚᱣᱟ ᱛᱮ ᱯᱟᱲᱦᱟᱜ ᱟᱭ, ᱛᱟᱦᱚᱞᱮ ᱚᱱᱟ ᱛᱮᱜᱮ ᱯᱟᱲᱦᱟᱣ ᱦᱚᱪᱚ ᱦᱩᱭᱩᱜᱼᱟ, ᱱᱚᱝᱠᱟᱱᱟᱜ ᱩᱭᱦᱟᱹᱨ ᱵᱷᱟᱵᱽᱱᱟ ᱠᱟᱱᱟ᱾ ᱟᱪᱪᱷᱟ, ᱱᱚᱣᱟ ᱪᱷᱟᱲᱟ ᱟᱹᱵᱤᱱ ᱱᱤᱛᱚᱜ ᱫᱚ ᱪᱮᱫ ᱠᱚᱵᱤᱱ ᱠᱟᱹᱢᱤ ᱠᱟᱹᱥᱱᱤ ᱠᱟᱱᱟ? ᱟᱹᱞᱤᱧ ᱫᱚ ᱢᱟᱴᱷ ᱜᱷᱟᱴ, ᱱᱤᱛᱚᱜ ᱪᱟᱹᱥᱤᱵᱟᱹᱥᱤ ᱦᱚᱲ ᱠᱟᱱᱟᱞᱤᱧ, ᱢᱟᱴᱷ ᱜᱷᱟᱴ ᱠᱚᱞᱤᱧ ᱠᱟᱹᱢᱤᱭᱟ᱾ ᱟᱪᱪᱷᱟ, ᱟᱪᱪᱷᱟ᱾ ᱦᱮᱸ, ᱚᱱᱠᱟ ᱞᱮᱠᱟᱛᱮ᱾